ᱪᱤᱠᱟ ᱱᱚᱰᱮ ᱜᱮ ᱦᱤᱡᱩᱜ ᱠᱟᱱᱟ ᱵᱟᱵᱩ᱾ ᱚᱠᱟ ᱥᱮᱫ ᱠᱤᱱ ᱦᱤᱡᱩᱜᱼᱟ ᱭᱟ? ᱨᱩᱣᱟᱹᱲ ᱵᱮᱱ, ᱱᱩᱠᱩ ᱨᱚᱜᱟ ᱵᱮᱱ ᱜᱤᱫᱽᱨᱟᱹ᱾ ᱯᱨᱟᱭᱤᱡᱽ ᱮᱢᱟᱭᱟ ᱛᱚᱵᱮ ᱛᱚ᱾ ᱮᱢᱟᱭ ᱠᱷᱟᱱ ᱯᱚᱭᱥᱟ ᱵᱟᱹᱱᱩᱜ ᱛᱟᱭ᱾ ᱦᱮᱸ? ᱯᱨᱟᱭᱤᱡᱽ ᱮᱢᱟᱭ ᱯᱚᱭᱥᱟ ᱵᱟᱹᱱᱩᱜ ᱛᱟᱭ᱾ ᱟᱞᱚᱯᱮ ᱦᱟᱱᱛᱮ ᱫᱟᱹᱲ ᱯᱮ ᱟᱯᱮ ᱜᱤᱫᱽᱨᱟᱹ᱾ ᱟᱪᱪᱷᱟ, ᱱᱩᱠᱩ ᱠᱚ ᱨᱚᱯᱚᱜ ᱠᱟᱱᱟ᱾ ᱪᱮᱫ ᱵᱚᱞᱮ ᱩᱱᱠᱩ ᱫᱚ? ᱚᱸᱰᱮ ᱱᱩᱠᱤᱱ, ᱦᱮᱸ, ᱤᱧ ᱛᱚ ᱱᱩᱠᱤᱱ ᱯᱟᱹᱨᱤ ᱠᱚ ᱯᱷᱟᱭᱱᱟᱞ ᱛᱚᱵᱮ ᱛᱚ ᱥᱟᱱᱛᱤ ᱛᱮ ᱤᱫᱤᱭᱮ ᱠᱟᱱᱟ᱾ ᱯᱚᱪᱷᱤᱢ ᱱᱟᱠᱷᱟ ᱨᱮ ᱛᱤᱱᱟᱹᱜ ᱴᱷᱤᱠ᱾